ᱵᱟᱵᱟ, ᱵᱟᱵᱟ᱾ ᱵᱟᱭ ᱵᱚᱞᱚ᱾ ᱵᱟᱵᱟ, ᱯᱤᱴᱷᱟᱹ ᱡᱚᱢ, ᱯᱤᱴᱷᱟᱹ ᱡᱚᱢ, ᱯᱤᱴᱷᱟᱹ ᱡᱚᱢ᱾ ᱯᱤᱴᱷᱟᱹ ᱵᱟᱢ ᱡᱚᱢᱟ? ᱩᱱᱠᱩ ᱠᱟᱹᱴᱤᱡ ᱮᱢᱟ ᱠᱚ ᱛᱟᱞᱟᱝ ᱢᱮ ᱯᱤᱴᱷᱟᱹ, ᱵᱟᱵᱟ᱾ ᱫᱟ᱾ ᱢᱟ, ᱢᱟ, ᱮᱢᱟ ᱠᱚ ᱠᱟᱱᱟ᱾ ᱮ ᱵᱟᱹᱧ᱾ ᱜᱚᱢᱠᱮ ᱢᱟᱹᱭ᱾ ᱢᱟ ᱯᱤᱴᱷᱟᱹ ᱞᱮ᱾ ᱩᱱᱠᱩ ᱢᱟ ᱯᱤᱴᱷᱟᱹ ᱡᱚᱢ ᱢᱮ᱾ ᱮ ᱵᱟᱹᱭ᱾ ᱤᱧ ᱢᱟ ᱱᱚᱣᱟ ᱫᱚ ᱵᱟᱹᱧ ᱛᱚᱜᱚᱡ ᱫᱟᱲᱮᱭᱟᱜ ᱠᱟᱱᱟ᱾ ᱮᱢᱟᱜ ᱠᱟᱱᱟ᱾ ᱦᱩᱭ ᱜᱚᱫ ᱟᱠᱟᱱᱟ, ᱟᱫᱚ ᱱᱤᱛᱚᱜ ᱫᱚ ᱟᱫᱚ᱾ ᱵᱟᱵᱟ ᱠᱚ ᱞᱟᱹᱭ ᱢᱮ, ᱯᱤᱴᱷᱟᱹ ᱞᱮ ᱡᱚᱢ ᱫᱟ ᱟᱞᱮ ᱫᱚ᱾ ᱥᱟᱠᱨᱟᱛ ᱯᱤᱴᱷᱟᱹ᱾ ᱛᱮᱦᱮᱧ ᱦᱚᱸᱞᱮ ᱯᱤᱴᱷᱟᱹ ᱠᱟᱫᱟ, ᱱᱚᱜᱼᱚᱭ ᱯᱤᱴᱷᱟᱹ ᱠᱚᱞᱮ ᱡᱚᱢ ᱫᱟ᱾ ᱰᱤᱡᱤ ᱯᱤᱴᱷᱟᱹ, ᱰᱤᱡᱤ ᱯᱤᱴᱷᱟᱹ ᱠᱟᱱᱟ ᱱᱚᱣᱟ ᱫᱚ᱾ ᱱᱚᱣᱟ ᱫᱚ ᱰᱤᱡᱤ ᱯᱤᱴᱷᱟᱹ ᱠᱟᱱᱟ᱾ ᱛᱮᱦᱮᱧ ᱫᱚ, ᱦᱚᱞᱟ ᱫᱚ ᱥᱩᱠᱨᱤ ᱯᱤᱴᱷᱟᱹ ᱦᱩᱭ ᱞᱮᱱᱟ, ᱛᱮᱦᱮᱧ ᱫᱚ ᱰᱤᱡᱤ ᱯᱤᱴᱷᱟᱹ᱾ ᱟᱯᱮ ᱠᱚᱯᱮ ᱡᱚᱢ ᱜᱮᱭᱟ ᱥᱮ ᱵᱟᱝ ᱵᱟᱹᱧ ᱵᱟᱲᱟᱭᱟ, ᱠᱤᱱᱛᱩ ᱱᱤᱡᱮ ᱫᱚ ᱡᱚᱢ ᱦᱩᱭᱩᱜᱼᱟ᱾ ᱱᱚᱜᱼᱚ ᱱᱟ ᱠᱚᱨᱮ ᱞᱮ ᱤᱥᱤᱱ ᱮᱫᱟ᱾ ᱱᱚᱜᱼᱚᱭ ᱩᱫᱩᱜ ᱟᱯᱮ ᱠᱟᱱᱟ, ᱱᱚᱜᱼᱚᱭ ᱱᱚᱰᱮ ᱦᱚᱸ ᱢᱮᱱᱟᱜ ᱟᱠᱟᱫᱟ᱾ ᱡᱤᱞ᱾ ᱟᱨ ᱦᱚᱸᱜᱼᱚᱭ ᱱᱚᱰᱮ ᱵᱟᱨᱭᱟ ᱪᱩᱞᱦᱟᱹ ᱨᱮ ᱤᱥᱤᱱᱚᱜ ᱠᱟᱱᱟ᱾ ᱯᱤᱴᱷᱟᱹ ᱤᱥᱤᱱ ᱦᱚᱸ ᱤᱥᱤᱱᱚᱜ ᱠᱟᱱᱟ, ᱡᱚᱢ ᱦᱚᱸ ᱪᱟᱞᱟᱜ ᱠᱟᱱᱟ᱾ ᱟᱨ ᱦᱚᱸ, ᱚᱱᱟ ᱠᱚᱨᱮ᱾ ᱚᱸᱰᱮ ᱤᱥᱤᱱᱚᱜ ᱠᱟᱱᱟ, ᱱᱚᱰᱮ ᱫᱚ ᱤᱥᱤᱱᱚᱜ ᱠᱟᱱᱟ᱾ ᱟᱨ ᱚᱸᱰᱮ ᱡᱤᱞ ᱢᱮᱱᱟᱜ ᱜᱮᱭᱟ, ᱱᱚᱣᱟ ᱦᱚᱸ ᱤᱥᱤᱱ ᱠᱟᱛᱮ ᱟᱨᱚ ᱡᱚᱢ ᱦᱩᱭᱩᱜᱼᱟ ᱦᱟᱸᱜ᱾ ᱱᱚᱣᱟ ᱡᱚᱢ ᱪᱟᱵᱟ ᱞᱮᱠᱷᱟᱱ ᱜᱮ᱾ ᱛᱮᱦᱮᱧ ᱫᱚ ᱥᱟᱨᱟᱫᱤᱱ ᱡᱚᱢ ᱨᱮᱱᱟᱜ, ᱛᱮᱦᱮᱧ ᱫᱚ ᱥᱟᱨᱟᱫᱤᱱ ᱡᱚᱢ ᱦᱩᱭᱩᱜᱼᱟ᱾ ᱩᱛᱩ ᱦᱚᱸ ᱦᱩᱭᱩᱜᱼᱟ, ᱯᱤᱴᱷᱟᱹ ᱦᱚᱸ ᱦᱩᱭᱩᱜᱼᱟ᱾ ᱛᱮᱦᱮᱧ ᱫᱚ ᱟᱞᱮ ᱡᱚᱢ ᱠᱚᱢᱯᱤᱴᱤᱥᱚᱱ ᱢᱮᱱᱟᱜ ᱟᱠᱟᱫᱟ, ᱯᱤᱴᱷᱟᱹ ᱡᱚᱢ ᱠᱚᱢᱯᱤᱴᱤᱥᱚᱱ ᱛᱮᱦᱮᱧ ᱫᱚ᱾ ᱟᱫᱚ ᱚᱸᱰᱮ ᱯᱩᱨᱟᱹ ᱫᱩᱲᱩᱵ ᱫᱩᱲᱩᱵ ᱯᱩᱨᱟᱹ ᱞᱮ ᱡᱚᱢᱮᱫ ᱜᱮᱭᱟ ᱠᱮᱴᱮᱡ ᱥᱟᱺᱦᱤᱡ᱾ ᱫᱩᱲᱩᱵ ᱠᱷᱚᱱ ᱫᱚ ᱵᱟᱝ ᱵᱟᱲᱟ ᱦᱩᱭᱩᱜᱼᱟ ᱟᱫᱚ ᱛᱮᱦᱮᱧ ᱫᱚ᱾ ᱱᱚᱜᱼᱚᱭ ᱱᱚᱝᱠᱟ ᱡᱚᱢ ᱪᱟᱞᱟᱜ ᱠᱟᱱᱟ᱾ ᱯᱤᱴᱷᱟᱹ ᱢᱮᱱᱟᱜ ᱜᱮᱭᱟ᱾ ᱪᱮᱫ ᱵᱟᱝ ᱵᱟᱦᱟᱜᱼᱟ? ᱦᱮᱸ ᱵᱩᱪᱩᱝ, ᱪᱮᱫ ᱭᱟ, ᱯᱤᱴᱷᱟᱹ ᱡᱚᱢ ᱥᱮ ᱪᱮᱫ ᱭᱟ? ᱵᱟᱠᱚ ᱛᱟᱦᱮᱸ ᱠᱟᱱᱟ ᱛᱚ᱾ ᱟᱨ ᱱᱩᱠᱩ ᱫᱚ ᱵᱟᱨᱭᱟ ᱪᱩᱞᱦᱟᱹ ᱞᱮ ᱤᱥᱤᱱ ᱮᱫᱟ᱾ ᱡᱟᱛᱮ ᱦᱩᱭ ᱦᱩᱭᱩᱜ ᱛᱟᱞᱮ ᱢᱟ᱾ ᱡᱚᱛᱚ ᱦᱚᱲ ᱜᱮ ᱡᱚᱢ ᱥᱟᱱᱟ ᱞᱮᱭᱟ ᱛᱚ, ᱚᱱᱟ ᱠᱷᱟᱹᱛᱤᱨ ᱢᱟᱱᱮ ᱵᱟᱨᱭᱟ ᱠᱤᱞᱳ ᱞᱮ ᱤᱥᱤᱱ ᱮᱫᱟ᱾ ᱢᱤᱫᱴᱟᱝ ᱦᱚᱲ ᱠᱩᱲᱤ ᱚᱱᱠᱟ ᱜᱮ ᱞᱮᱠᱟ ᱤᱫᱤᱭᱟ᱾ ᱛᱚᱵᱮ ᱫᱚᱲᱚᱢ ᱵᱟᱯᱮ ᱫᱚᱲᱚᱢ, ᱫᱚᱲᱚᱢ ᱜᱮ ᱵᱟᱯᱮ ᱫᱚᱲᱚᱢ᱾ ᱥᱟᱵ ᱠᱟᱫᱟᱭ, ᱥᱟᱵ᱾